ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚ, ᱡᱟᱦᱟᱸ ᱥᱮ ᱫᱟᱨᱟᱭ ᱠᱟᱱᱟ ᱟᱹᱰᱤ ᱥᱩᱨ ᱫᱤᱱ ᱨᱮᱜᱮ ᱥᱮᱸᱫᱽᱨᱟ ᱯᱟᱛᱟ ᱠᱚ᱾ ᱛᱚ ᱚᱱᱟ ᱜᱮ ᱱᱟᱦᱟᱜ ᱤᱧ ᱞᱟᱹᱭ ᱟᱵᱚᱱ ᱠᱟᱱᱟ ᱚᱠᱟ ᱠᱚᱨᱮ ᱢᱮᱱᱟᱜ ᱟᱠᱟᱫ, ᱡᱟᱦᱟᱸ ᱞᱮᱠᱟ ᱱᱟᱦᱟᱜ ᱛᱟᱵᱚ ᱱᱤᱛᱚᱜ ᱟᱹᱰᱤ ᱥᱩᱨ ᱫᱤᱱ ᱨᱮᱜᱮ ᱢᱮᱱᱟᱜ ᱟᱠᱟᱫ ᱵᱟᱝᱠᱟ ᱵᱩᱨᱩ ᱥᱮᱸᱫᱽᱨᱟ, ᱥᱟᱶᱛᱮ ᱰᱟᱵᱨᱟ ᱵᱩᱨᱩ ᱥᱮᱸᱫᱽᱨᱟ, ᱩᱠᱟᱹᱢ ᱵᱩᱨᱩ ᱥᱮᱸᱫᱽᱨᱟ, ᱪᱟᱣᱨᱟ ᱵᱩᱨᱩ ᱥᱮᱸᱫᱽᱨᱟ, ᱢᱚᱬᱮ ᱦᱟᱥᱟ ᱵᱩᱨᱩ ᱥᱮᱸᱫᱽᱨᱟ, ᱚᱱᱠᱟ ᱜᱮ ᱛᱟᱵᱚᱱ ᱱᱟᱦᱟᱜ ᱟᱹᱰᱤ ᱜᱟᱱ ᱡᱟᱭᱜᱟ ᱨᱮ ᱱᱟᱦᱟᱜ ᱛᱟᱵᱚᱱ ᱥᱮᱸᱫᱽᱨᱟ ᱠᱚ ᱱᱟᱦᱟᱜ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ ᱛᱤᱥ ᱢᱮᱱᱟᱜ ᱟᱠᱟᱫ, ᱚᱠᱟ ᱡᱟᱭᱜᱟ ᱨᱮ ᱢᱮᱱᱟᱜ ᱟᱠᱟᱫ ᱟᱨ ᱪᱮᱫ ᱪᱮᱫ ᱯᱨᱳᱜᱨᱟᱢ ᱠᱚ ᱱᱟᱦᱟᱜ ᱠᱚ ᱦᱩᱭ ᱦᱚᱪᱚᱭᱮᱫᱼᱟ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱴᱷᱤᱠ ᱜᱮᱭᱟ, ᱛᱟᱦᱚᱞᱮ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ ᱵᱟᱝᱠᱟ ᱵᱩᱨᱩ ᱥᱮᱸᱫᱽᱨᱟ ᱜᱤᱨᱟᱹ 2026, ᱵᱟᱝᱠᱟ ᱦᱟᱲᱟᱢ ᱵᱟᱦᱟ ᱵᱟᱯᱞᱟ ᱵᱤᱨ ᱥᱮᱸᱫᱽᱨᱟ ᱠᱚᱢᱤᱴᱤ, ᱮᱴ ᱯᱳᱥᱴ ᱵᱚᱲᱴᱮᱰᱚᱢ, ᱵᱷᱟᱭᱟ ᱵᱚᱦᱚᱲᱫᱟ ᱨᱳᱰ, ᱰᱤᱥᱴ ᱢᱚᱭᱩᱨᱵᱷᱚᱸᱡᱽ, ᱟᱵᱚ ᱳᱰᱤᱥᱟ᱾ ᱛᱟᱹᱨᱤᱠᱷ ᱫᱚ 8 ᱢᱮ 2026, ᱥᱩᱠᱨᱚᱵᱟᱨ ᱦᱤᱞᱳᱜ ᱯᱟᱲᱟᱜ ᱠᱟᱱᱟ᱾ ᱴᱟᱭᱤᱢ 9ᱴᱟ AM ᱨᱮ, ᱡᱟᱦᱟᱸ ᱪᱮ ᱵᱟᱝᱠᱟ ᱦᱟᱲᱟᱢ ᱫᱮᱵᱟ ᱥᱮᱵᱟ ᱥᱟᱶᱛᱮ ᱧᱤᱫᱟᱹ ᱵᱤᱨ ᱥᱤᱝᱨᱟᱹᱭ ᱦᱮᱯᱨᱟᱣ ᱢᱮᱱᱟᱜ ᱟᱠᱟᱫᱼᱟ᱾ ᱥᱤᱨᱯᱷᱟᱹ ᱢᱮᱱᱟᱜ ᱟᱠᱟᱫᱼᱟ ᱚᱱᱟ ᱵᱤᱨ ᱥᱤᱝᱨᱟᱹᱭ ᱨᱮᱱᱟᱜ, ᱡᱟᱦᱟᱸ ᱪᱮ ᱮᱛᱚᱦᱚᱵ, ᱫᱚᱥᱟᱨ, ᱛᱮᱥᱟᱨ ᱢᱮᱨᱚᱢ ᱢᱮᱱᱟᱜ ᱟᱠᱟᱫᱼᱟ᱾ ᱚᱱᱠᱟᱜᱮ ᱵᱟᱡᱽ ᱵᱟᱡᱽᱱᱟ ᱦᱮᱯᱨᱟᱣ ᱢᱮᱱᱟᱜ ᱟᱠᱟᱫᱼᱟ, ᱡᱟᱦᱟᱸ ᱪᱮ ᱠᱟᱲᱦᱟ ᱴᱟᱢᱟᱠ ᱵᱟᱡᱽ ᱵᱟᱡᱽᱱᱟ ᱨᱩ ᱦᱮᱯᱨᱟᱣ ᱢᱮᱱᱟᱜ ᱟᱠᱟᱫᱼᱟ᱾ ᱥᱤᱨᱯᱷᱟᱹ ᱢᱮᱱᱟᱜ ᱟᱠᱟᱫᱼᱟ ᱮᱛᱚᱦᱚᱵ, ᱫᱚᱥᱟᱨ, ᱛᱮᱥᱟᱨ ᱢᱮᱨᱚᱢ᱾ ᱟᱨ 9 ᱛᱟᱹᱨᱤᱠᱷ 9 ᱢᱮ 2026, ᱥᱟᱴᱟᱨᱰᱮ, ᱥᱚᱱᱤᱵᱟᱨ ᱦᱤᱞᱳᱜ ᱡᱟᱦᱟᱸ ᱟᱴᱨᱟᱠᱥᱚᱱ ᱞᱮᱠᱟᱛᱮ ᱢᱮᱱᱟᱜ ᱟᱠᱟᱫᱼᱟ ᱱᱟᱭᱤᱴ ᱯᱨᱳᱜᱨᱟᱢ ᱛᱟᱵᱚᱱ, ᱟᱴᱨᱟᱠᱴᱤᱵᱷ ᱱᱟᱭᱤᱴ ᱯᱨᱳᱜᱨᱟᱢ ᱢᱮᱱᱟᱜ ᱟᱠᱟᱫᱼᱟ, ᱞᱟᱜᱽᱲᱮ ᱮᱱᱮᱡ ᱦᱮᱯᱨᱟᱣ᱾ ᱴᱟᱭᱤᱢ ᱫᱚ 10ᱴᱟ PM ᱠᱷᱚᱱ᱾ ᱟᱨ ᱯᱟᱨᱴᱤ ᱫᱚ ᱪᱷᱚᱴᱤ ᱠᱚ ᱠᱷᱚᱡᱚᱜ ᱠᱟᱱᱟ, ᱮᱱᱴᱨᱤ ᱯᱷᱤ ᱫᱚ ᱯᱷᱨᱤ᱾ ᱟᱨ ᱯᱨᱟᱭᱤᱡᱽ ᱫᱚ ᱱᱟᱦᱟᱜ 1 ᱠᱷᱚᱱ 6 ᱢᱮᱨᱚᱢ ᱢᱮᱱᱟᱜ ᱟᱠᱟᱫ ᱠᱚᱣᱟ᱾ ᱟᱨ ᱥᱤᱨᱯᱷᱟᱹ ᱢᱮᱱᱟᱜ ᱟᱠᱟᱫ ᱮᱱᱮᱡ ᱟᱹᱭᱩᱨ ᱵᱟᱠᱷᱨᱟ ᱯᱷᱟᱥᱴ ᱥᱮᱠᱮᱱᱰ ᱰᱨᱮᱥᱤᱝ ᱴᱮᱵᱩᱞ, ᱛᱷᱟᱨᱰ ᱫᱚ ᱥᱴᱮᱱᱰ ᱯᱷᱮᱱ, ᱚᱱᱠᱟᱜᱮ 4, 5, 6 ᱥᱴᱤᱞ ᱦᱟᱸᱰᱟ ᱢᱮᱱᱟᱜ ᱟᱠᱟᱫ᱾ ᱟᱨ ᱥᱮᱨᱮᱧ ᱛᱟᱞᱟ ᱥᱤᱨᱯᱷᱟᱹ ᱢᱮᱱᱟᱜ ᱟᱠᱟᱫ ᱯᱷᱟᱥᱴ, ᱥᱮᱠᱮᱱᱰ, ᱛᱷᱟᱨᱰ ᱥᱴᱮᱱᱰ ᱯᱷᱮᱱ, 4, 5, 6 ᱢᱮᱱᱟᱜ ᱟᱠᱟᱫ ᱥᱴᱤᱞ ᱦᱟᱸᱰᱟ, ᱚᱱᱠᱟᱜᱮ ᱱᱟᱯᱟᱭ ᱞᱩᱠ ᱠᱩᱲᱤ ᱠᱚ ᱵᱟᱠᱷᱨᱟ ᱦᱚᱸ ᱥᱯᱮᱥᱟᱞ ᱯᱨᱟᱭᱤᱡᱽ ᱢᱮᱱᱟᱜ ᱟᱠᱟᱫ᱾ ᱛᱚ ᱱᱚᱜᱼᱚ ᱱᱚᱝᱠᱟ ᱡᱟᱦᱟᱸ ᱥᱮ ᱱᱚᱣᱟ ᱫᱚ ᱵᱚᱲᱠᱮᱰᱚᱢ ᱚᱸᱰᱮ ᱛᱟᱵᱚᱱ ᱚᱱᱠᱟ ᱵᱟᱝᱠᱟ ᱵᱩᱨᱩ, ᱵᱟᱝᱠᱟ ᱵᱟᱵᱟ ᱫᱮᱵᱟ ᱥᱮᱵᱟ ᱥᱟᱶᱛᱮ ᱱᱚᱜᱼᱚ ᱱᱚᱝᱠᱟᱱᱟᱜ ᱯᱨᱳᱜᱨᱟᱢ ᱠᱚ ᱱᱟᱜ ᱠᱚ ᱦᱩᱭ ᱦᱚᱪᱚᱭᱮᱫᱼᱟ᱾ ᱟᱨ ᱢᱤᱫ ᱴᱚᱞᱟ ᱨᱮ ᱱᱟᱜ ᱛᱟᱵᱚᱱ ᱠᱚᱪᱟ ᱴᱚᱞᱟ ᱨᱮ ᱱᱟᱜ ᱚᱸᱰᱮ ᱦᱚᱸ ᱱᱟᱜ ᱠᱚ ᱫᱚᱦᱚ ᱟᱠᱟᱫᱼᱟ 9 ᱛᱟᱹᱨᱤᱠᱷ 9/5/2026 ᱱᱟᱭᱤᱴ ᱯᱨᱳᱜᱨᱟᱢ ᱢᱮᱱᱟᱜ ᱟᱠᱟᱫ, ᱞᱟᱜᱽᱲᱮ ᱮᱱᱮᱡ ᱦᱮᱯᱨᱟᱣ᱾ ᱮᱱᱴᱨᱤ ᱯᱷᱤ ᱫᱚ 1000 ᱴᱟᱠᱟ ᱠᱚ ᱠᱷᱚᱡᱚᱜ ᱠᱟᱱᱟ ᱟᱨ ᱯᱨᱟᱭᱤᱡᱽ ᱫᱚ ᱢᱮᱱᱟᱜ ᱟᱠᱟᱫ 5000, 4000, 3000, 2500, 1500᱾ ᱟᱨ ᱮᱱᱮᱡ ᱟᱹᱭᱩᱨ ᱟᱨ ᱥᱮᱨᱮᱧ ᱛᱟᱞᱟ ᱵᱟᱠᱷᱨᱟ ᱥᱯᱮᱥᱟᱞ ᱯᱨᱟᱭᱤᱡᱽ ᱱᱟᱜ ᱠᱚ ᱫᱚᱦᱚ ᱟᱠᱟᱫᱼᱟ᱾ ᱟᱨ ᱫᱤᱱ ᱵᱮᱲᱟ ᱨᱮᱫᱚ ᱱᱟᱦᱟᱜ ᱛᱟᱵᱚᱱ ᱥᱚᱢᱟᱡᱽ ᱥᱤᱝᱨᱟᱹᱭ ᱢᱮᱱᱟᱜ ᱟᱠᱟᱫᱼᱟ, ᱯᱟᱴᱯᱩᱨ ᱥᱚᱢᱟᱡᱽ ᱥᱤᱝᱨᱟᱹᱭ᱾ ᱛᱚ ᱱᱚᱜᱼᱚ ᱱᱚᱝᱠᱟ ᱡᱟᱦᱟᱸ ᱪᱮ ᱢᱟᱨᱟᱝ ᱠᱮᱰᱚᱢ ᱟᱨ ᱵᱟᱝ ᱛᱟᱵᱚᱱ ᱵᱚᱲ ᱠᱮᱰᱚᱢ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟᱱᱟᱜ ᱠᱚ ᱥᱟᱡᱟᱣ ᱥᱟᱯᱲᱟᱣ ᱠᱟᱜᱼᱟ, ᱵᱟᱝ ᱠᱟ ᱵᱟᱵᱟ ᱫᱮᱵᱟ ᱥᱮᱵᱟ ᱥᱟᱶᱛᱮ ᱱᱚᱜᱼᱚ ᱱᱚᱝᱠᱟᱱᱟᱜ ᱟᱹᱰᱤᱜᱟᱱ ᱱᱟᱱᱟ ᱦᱩᱱᱟᱹᱨ ᱯᱨᱳᱜᱨᱟᱢ ᱠᱷᱚᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱵᱟᱵᱟ ᱵᱟᱝᱠᱟ ᱜᱤᱨᱟᱹ ᱥᱮᱸᱫᱽᱨᱟ ᱠᱚᱢᱤᱴᱤ 2026, ᱚᱨᱜᱟᱱᱟᱭᱤᱡᱽ ᱵᱟᱭ ᱛᱩᱯᱟᱹ ᱜᱷᱩᱴᱩ, ᱠᱟᱱᱫᱮᱥᱟᱹᱦᱤ, ᱡᱟᱨᱟ ᱴᱚᱞᱟ, ᱵᱩᱨᱩ ᱯᱟᱲᱥᱟ, ᱵᱷᱚᱲᱪᱟ ᱴᱚᱞᱟ᱾ ᱵᱷᱮᱱᱩ ᱛᱩᱯᱟᱹ ᱜᱷᱩᱴᱩ ᱯᱳᱥᱴ ᱚᱯᱷᱤᱥ, ᱵᱳᱨᱰ ᱯᱟᱲᱥᱟ, PS ᱛᱤᱨᱤᱝ᱾ ᱛᱟᱹᱨᱤᱠᱷ ᱫᱚ 9/5/2026, ᱥᱟᱴᱟᱨᱰᱮ ᱦᱤᱞᱳᱜ ᱯᱟᱲᱟᱜ ᱠᱟᱱᱟ᱾ ᱦᱮᱸ ᱥᱮ, 12ᱴᱟ ᱱᱩᱱ ᱨᱮ ᱛᱟᱵᱚᱱ ᱠᱟᱲᱦᱟ ᱴᱟᱢᱟᱠ ᱨᱩ ᱢᱮᱱᱟᱜ ᱟᱠᱟᱫᱼᱟ᱾ ᱟᱨ ᱠᱚ ᱥᱮᱴᱮᱨᱚᱜ ᱠᱟᱱᱟ ᱠᱩᱫᱩᱨ ᱜᱷᱩᱴᱩᱰᱤ ᱟᱨ ᱡᱷᱟᱹᱵᱩ ᱠᱚᱪᱟ᱾ 4ᱴᱟ PM ᱨᱮ ᱥᱚᱢᱟᱡᱽ ᱥᱤᱝᱨᱟᱹᱭ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱛᱩᱯᱟᱹ ᱜᱷᱩᱴᱩ ᱨᱮᱦᱚᱸ ᱛᱟᱵᱚᱱ ᱱᱚᱣᱟ ᱯᱨᱳᱜᱨᱟᱢ ᱠᱷᱚᱱᱟᱜ ᱠᱚ ᱦᱩᱭ ᱦᱚᱪᱚᱭᱟ, ᱡᱟᱦᱟᱸ ᱞᱮᱠᱟ ᱥᱚᱢᱟᱡᱽ ᱥᱤᱝᱨᱟᱹᱭ ᱟᱨ ᱵᱟᱝ ᱛᱟᱵᱚᱱ ᱠᱟᱲᱦᱟ ᱴᱟᱢᱟᱠ ᱨᱩ ᱠᱷᱚᱱᱟᱜ ᱚᱸᱰᱮ ᱦᱚᱸ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 24th year ᱵᱟᱵᱟ ᱵᱟᱝᱠᱟ ᱵᱩᱨᱩ ᱜᱤᱨᱟᱹ ᱥᱮᱸᱫᱽᱨᱟ 2026, ᱚᱨᱜᱟᱱᱟᱭᱤᱡᱽ ᱵᱟᱭ ᱥᱮᱸᱫᱽᱨᱟ ᱠᱚᱢᱤᱴᱤ ᱯᱩᱠᱷᱨᱤ ᱜᱷᱩᱴᱩ ᱮᱴ ᱯᱩᱠᱷᱨᱤ ᱜᱷᱩᱴᱩ ᱯᱳᱥᱴ ᱚᱯᱷᱤᱥ, ᱵᱳᱨᱰ ᱯᱟᱲᱥᱟ, PS ᱛᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 8/5/2026, ᱵᱟᱵᱟ ᱵᱟᱝᱠᱟ ᱫᱮᱵᱟ ᱥᱮᱵᱟ ᱥᱟᱶᱛᱮ 9 ᱛᱟᱹᱨᱤᱠᱷ ᱢᱮᱱᱟᱜ ᱟᱠᱟᱫ ᱥᱚᱢᱟᱡᱽ ᱥᱤᱝᱨᱟᱹᱭ 4ᱴᱟ PM ᱠᱷᱚᱱ 8ᱴᱟ PM᱾ ᱟᱨ ᱱᱚᱣᱟ ᱫᱚ ᱱᱟᱦᱟᱜ ᱛᱟᱵᱚᱱ ᱫᱷᱟᱝ ᱴᱟᱝᱨᱤᱱ ᱠᱚ ᱫᱮᱠᱷᱟᱣᱟ, ᱥᱟᱶᱛᱮ ᱠᱮᱥᱚᱨ ᱜᱟᱹᱲᱭᱟᱹ, ᱥᱟᱶᱛᱮ ᱢᱚᱞᱤ ᱠᱮᱲᱚᱢ᱾ ᱟᱨ ᱚᱱᱟ ᱥᱟᱶ ᱥᱟᱶᱛᱮ ᱟᱴᱨᱟᱠᱴᱤᱵᱷ ᱱᱟᱭᱤᱴ ᱯᱨᱳᱜᱨᱟᱢ ᱢᱮᱱᱟᱜ ᱟᱠᱟᱫ, ᱞᱟᱜᱽᱲᱮ ᱮᱱᱮᱡ᱾ ᱟᱨ ᱥᱤᱨᱯᱟᱹ ᱢᱮᱱᱟᱜ ᱟᱠᱟᱫ ᱮᱱᱮᱡ ᱟᱹᱭᱩᱨ ᱨᱮ ᱯᱷᱟᱥᱴ ᱰᱨᱮᱥᱤᱝ ᱴᱮᱵᱩᱞ, ᱥᱮᱠᱮᱱᱰ ᱫᱚ ᱯᱷᱳᱞᱰᱤᱝ ᱵᱮᱰ, ᱛᱷᱟᱨᱰ ᱫᱚ ᱯᱷᱮᱱ, ᱯᱷᱳᱨᱛᱷ ᱫᱚ ᱠᱩᱠᱟᱨ, ᱯᱟᱸᱪ ᱪᱷᱚ ᱯᱷᱮᱱ, ᱪᱷᱚ ᱫᱚ ᱠᱟᱸᱥᱟ ᱞᱚᱴᱟ᱾ ᱟᱨ ᱚᱱᱠᱟᱜᱮ ᱱᱟᱯᱟᱭ ᱞᱩᱠ ᱵᱟᱠᱷᱨᱟ ᱥᱤᱨᱯᱟᱹ ᱢᱮᱱᱟᱜ ᱟᱠᱟᱫ first dressing table, second fan, third ᱫᱚ ᱠᱩᱠᱟᱨ, ᱯᱷᱳᱨᱛᱷ ᱫᱚ ᱠᱟᱸᱥᱟ ᱞᱚᱴᱟ, ᱟᱨ ᱯᱟᱸᱪ ᱫᱚ ᱠᱟᱸᱥᱟ ᱞᱚᱴᱟ, ᱪᱷᱚ ᱥᱟᱛ ᱢᱮᱱᱟᱜ ᱜᱷᱟᱜᱽᱨᱟ, ᱟᱴ ᱠᱷᱚᱱ 10 ᱫᱷᱟᱹᱵᱤᱡ ᱦᱟᱱᱰᱟ ᱢᱮᱱᱟᱜ ᱟᱠᱟᱫᱼᱟ᱾ ᱟᱨ ᱮᱱᱮᱡ ᱨᱩ ᱮᱱᱴᱨᱤ ᱯᱷᱤ ᱢᱮᱱᱟᱜ ᱟᱠᱟᱫᱼᱟ 500 ᱴᱟᱠᱟ, ᱯᱟᱨᱴᱤ ᱫᱚ ᱱᱟᱜ ᱪᱟᱨᱴᱤ, ᱟᱨ ᱯᱨᱟᱭᱤᱡᱽ ᱫᱚ ᱢᱮᱱᱟᱜ ᱟᱠᱟᱫᱼᱟ 6000, 4500, 4000, ᱟᱨ ᱥᱯᱮᱥᱟᱞ ᱱᱟᱜ ᱠᱚ ᱫᱚᱦᱚ ᱟᱠᱟᱫᱼᱟ᱾ ᱟᱨ ᱥᱯᱮᱥᱟᱞ ᱯᱨᱟᱭᱤᱡᱽ ᱢᱮᱱᱟᱜ ᱟᱠᱟᱫᱼᱟ ᱵᱟᱭᱥᱟᱭᱠᱮᱞ᱾ ᱛᱚ ᱱᱚᱜᱼᱚ ᱱᱚᱝᱠᱟ ᱡᱟᱦᱟᱸ ᱪᱮ ᱯᱩᱠᱷᱨᱤ ᱜᱷᱩᱴᱩ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟᱱᱟᱜ ᱠᱚ ᱦᱩᱭ ᱦᱚᱪᱚᱭᱮᱫᱼᱟ, ᱡᱟᱦᱟᱸ ᱪᱮ ᱵᱟᱝᱠᱟ ᱵᱟᱵᱟ ᱫᱮᱵᱟ ᱥᱮᱵᱟ ᱥᱟᱶᱛᱮ ᱱᱚᱜᱼᱚ ᱱᱚᱝᱠᱟᱱᱟᱜ ᱯᱨᱳᱜᱨᱟᱢ ᱠᱷᱚᱱᱟᱜ ᱠᱚ ᱥᱟᱡᱟᱣ ᱥᱟᱯᱲᱟᱣ ᱟᱠᱟᱫᱼᱟ᱾ ᱱᱤᱭᱟᱹ ᱫᱷᱟᱣ ᱱᱚᱣᱟ 2026 ᱨᱮ ᱟᱹᱰᱤ ᱱᱟᱯᱟᱭ ᱜᱮ ᱡᱟᱣ ᱥᱮᱨᱢᱟ ᱞᱮᱠᱟᱜᱮ ᱱᱮᱥ ᱱᱚᱰᱮ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ 48 ᱥᱮᱨᱢᱟ, ᱢᱮᱱᱫᱚ 48 ᱤᱭᱟᱨᱥ ᱯᱩᱨᱟᱹᱣ ᱩᱠᱟᱹᱢ ᱵᱩᱨᱩ ᱜᱤᱨᱟᱹ ᱥᱮᱸᱫᱽᱨᱟ 2026 ᱥᱟᱶᱛᱮ 42 ᱥᱮᱨᱢᱟ ᱯᱩᱨᱟᱹᱣ ᱟᱹᱫᱤᱵᱟᱹᱥᱤ ᱢᱮᱞᱟᱝᱠᱤ ᱠᱷᱮᱞᱳᱰ ᱦᱮᱯᱨᱟᱣ, ᱚᱨᱜᱟᱱᱟᱭᱤᱡᱽ ᱵᱟᱭ ᱩᱠᱟᱹᱢ ᱵᱟᱵᱟ ᱡᱩᱣᱟᱹᱱ ᱥᱮᱢᱞᱮᱫ ᱦᱟᱹᱛᱤ ᱥᱤᱠᱲᱤ, at ᱦᱟᱹᱛᱤ ᱥᱤᱠᱲᱤ ᱯᱳᱥᱴ ᱚᱯᱷᱤᱥ, ᱯᱩᱨᱱᱚ ᱯᱟᱱᱤ ᱵᱷᱟᱭᱟ ᱦᱟᱴ ᱵᱟᱫᱽᱲᱟ, ᱟᱵᱚ ᱵᱷᱚᱸᱡᱽ ᱫᱤᱥᱚᱢ ᱩᱲᱤᱥᱥᱟ ᱜᱮ᱾ ᱛᱟᱹᱨᱤᱠᱷ ᱫᱚ 8/5/2026 ᱟᱨ 9/5/2026᱾ 8 ᱛᱟᱹᱨᱤᱠᱷ ᱛᱟᱵᱚᱱ ᱩᱠᱟᱹᱢ ᱵᱟᱵᱟ, ᱡᱟᱦᱟᱸ ᱪᱮ ᱵᱚᱸᱜᱟ ᱵᱩᱨᱩ ᱢᱮᱱᱟᱜ ᱟᱠᱟᱫᱼᱟ, ᱥᱤᱢᱨᱟᱜ ᱠᱷᱚᱱ ᱵᱩᱨᱩ ᱥᱤᱝᱨᱟᱹᱭ ᱢᱮᱱᱟᱜ ᱟᱠᱟᱫᱼᱟ, ᱯᱨᱟᱭᱤᱡᱽ ᱢᱮᱱᱟᱜ ᱟᱠᱟᱫᱼᱟ ᱯᱷᱟᱥᱴ, ᱥᱮᱠᱮᱱᱰ, ᱛᱷᱟᱨᱰ ᱵᱷᱮᱰᱟ᱾ ᱚᱱᱠᱟᱜᱮ ᱠᱟᱲᱦᱟ ᱴᱟᱢᱟᱠ ᱨᱩ ᱢᱮᱱᱟᱜ ᱟᱠᱟᱫᱼᱟ, ᱯᱷᱟᱥᱴ, ᱥᱮᱠᱮᱱᱰ, ᱛᱷᱟᱨᱰ ᱯᱨᱟᱭᱤᱡᱽ ᱞᱮᱠᱟᱛᱮ ᱢᱮᱱᱟᱜ ᱟᱠᱟᱫᱼᱟ ᱵᱷᱮᱰᱟ᱾ ᱟᱨ 9 ᱛᱟᱹᱨᱤᱠᱷ, 9/5/2026, ᱵᱟᱹᱥᱭᱟᱹᱢ 10 ᱴᱟᱲᱟᱝ ᱠᱷᱚᱱ ᱥᱚᱢᱟᱡᱽ ᱥᱤᱝᱨᱟᱹᱭ ᱢᱮᱱᱟᱜ ᱟᱠᱟᱫᱼᱟ, ᱤᱱᱵᱷᱟᱭᱤᱴ ᱯᱟᱨᱴᱤ ᱱᱟᱦᱟᱜ᱾ ᱟᱨ ᱡᱟᱦᱟᱸ ᱪᱮ ᱛᱤᱠᱤᱱ 12ᱴᱟ PM ᱠᱷᱚᱱ ᱥᱮᱨᱮᱧ ᱦᱮᱯᱨᱟᱣ ᱢᱮᱱᱟᱜ ᱟᱠᱟᱫᱼᱟ, ᱛᱟᱨᱯᱚᱨᱮ ᱥᱤᱸᱜᱟᱹᱲ 10ᱴᱟ PM ᱠᱷᱚᱱ ᱟᱹᱫᱤᱵᱟᱹᱥᱤ ᱪᱮ ᱠᱷᱮᱞᱳᱰ ᱦᱮᱯᱨᱟᱣ ᱢᱮᱱᱟᱜ ᱟᱠᱟᱫᱼᱟ᱾ ᱟᱨ ᱛᱟᱨᱟᱥᱤᱧ ᱥᱯᱮᱥᱟᱞ ᱟᱴᱨᱟᱠᱥᱚᱱ ᱞᱮᱠᱟᱛᱮ ᱢᱮᱱᱟᱜ ᱟᱠᱟᱫᱼᱟ ᱞᱟᱜᱽᱲᱮ ᱮᱱᱮᱡ᱾ ᱱᱚᱣᱟ ᱫᱚ ᱱᱟᱦᱟᱜ ᱛᱟᱵᱚᱱ ᱛᱟᱨᱟᱥᱤᱧ ᱵᱮᱲᱟ ᱱᱟᱦᱟᱜ ᱦᱩᱭᱩᱜᱼᱟ ᱞᱟᱜᱽᱲᱮ ᱮᱱᱮᱡ ᱫᱚ᱾ ᱟᱨ ᱯᱨᱟᱭᱤᱡᱽ ᱦᱚᱸ ᱱᱟᱦᱟᱜ ᱠᱚ ᱫᱚᱦᱚ ᱟᱠᱟᱫᱼᱟ, ᱚᱱᱟ ᱦᱚᱸ ᱱᱟᱦᱟᱜ ᱠᱟᱹᱴᱤᱡ ᱧᱮᱞ ᱧᱚᱜ ᱯᱮ᱾ ᱛᱚ ᱱᱚᱜᱼᱚ ᱱᱚᱝᱠᱟ ᱡᱟᱦᱟᱸ ᱪᱮ ᱩᱠᱟᱹᱢ ᱵᱟᱵᱟ ᱫᱮᱵᱟ ᱥᱮᱵᱟ ᱥᱟᱶᱛᱮ ᱱᱚᱜᱼᱚ ᱱᱚᱝᱠᱟ ᱦᱟᱹᱛᱤ ᱥᱤᱠᱲᱤ ᱨᱮᱱ ᱠᱚᱢᱤᱴᱤ ᱠᱚᱲᱟ ᱠᱚ ᱱᱟᱦᱟᱜ ᱱᱚᱣᱟ ᱠᱤᱪᱷᱩ ᱜᱟᱱ ᱯᱨᱳᱜᱨᱟᱢ ᱠᱚ ᱱᱟᱦᱟᱜ ᱠᱚ ᱦᱩᱭ ᱦᱚᱪᱚᱭᱮᱫᱼᱟ᱾ ᱡᱟᱣ ᱥᱮᱨᱢᱟ ᱞᱮᱠᱟ ᱜᱮ ᱱᱮᱥ ᱚᱸᱰᱮ ᱦᱚᱸ ᱟᱹᱰᱤ ᱱᱟᱯᱟᱭ ᱜᱮ ᱡᱚᱢ ᱡᱚᱢᱚᱠ ᱜᱮ ᱱᱟᱦᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 52 ᱥᱮᱨᱢᱟ ᱯᱩᱨᱟᱹᱣ ᱠᱩᱲᱥᱤ ᱵᱷᱟᱸᱜᱟ ᱡᱷᱤᱸᱜᱟᱹᱢ ᱵᱩᱨᱩ ᱥᱮᱸᱫᱽᱨᱟ 2026 at ᱠᱩᱲᱥᱤ ᱵᱷᱟᱸᱜᱟ ᱯᱳᱥᱴ ᱚᱯᱷᱤᱥ ᱵᱷᱤᱢᱠᱷᱟᱱᱫᱟ PS ᱜᱚᱨᱢᱤ ᱥᱮᱬᱮ ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 10/5/2026 ᱠᱷᱚᱱ 11/5/2026᱾ 11 ᱛᱟᱹᱨᱤᱠᱷ ᱛᱟᱵᱚᱱ ᱫᱤᱱ ᱵᱮᱲᱟ ᱢᱮᱱᱟᱜ ᱟᱠᱟᱫᱼᱟ, ᱟᱪᱪᱷᱟ, ᱡᱟᱫᱩᱨ ᱥᱩᱥᱩᱱ ᱥᱟᱶᱛᱮ ᱞᱟᱜᱽᱲᱮ ᱮᱱᱮᱡ᱾ ᱴᱟᱭᱤᱢ ᱫᱚ 3ᱴᱟ 30 PM᱾ Entry ᱯᱷᱤ 301 ᱴᱟᱠᱟ ᱛᱟᱵᱚᱱ ᱢᱮᱱᱟᱜ ᱟᱠᱟᱫᱼᱟ ᱟᱨ ᱯᱨᱟᱭᱤᱡᱽ ᱢᱮᱱᱟᱜ ᱟᱠᱟᱫᱼᱟ ᱚᱱᱟ ᱵᱟᱠᱷᱨᱟ, ᱡᱟᱦᱟᱸ ᱥᱮ ᱢᱤᱭᱩᱡᱤᱥᱤᱭᱟᱱ ᱵᱟᱠᱷᱨᱟ ᱨᱮᱱᱟᱜ ᱯᱨᱟᱭᱤᱡᱽ ᱢᱮᱱᱟᱜ ᱟᱠᱟᱫᱼᱟ 2000, 1500 ᱟᱨ 1000᱾ ᱟᱨ ᱠᱟᱨᱟᱢ ᱡᱟᱫᱩᱨ ᱛᱟᱵᱚᱱ ᱢᱮᱱᱟᱜ ᱟᱠᱟᱫᱼᱟ ᱟᱭᱟᱨ ᱥᱩᱥᱩᱱ ᱨᱮ ᱯᱷᱟᱥᱴ ᱯᱨᱟᱭᱤᱡᱽ ᱰᱨᱮᱥᱤᱝ ᱴᱮᱵᱩᱞ, ᱚᱱᱠᱟᱜᱮ ᱛᱟᱞᱟᱨᱮ ᱯᱷᱟᱥᱴ ᱯᱨᱟᱭᱤᱡᱽ ᱫᱚ ᱰᱨᱮᱥᱤᱝ ᱴᱮᱵᱩᱞ ᱢᱮᱱᱟᱜ ᱟᱠᱟᱫᱼᱟ᱾ ᱟᱨ 3 ᱫᱚ ᱱᱟᱦᱟᱜ ᱯᱷᱮᱱ, 4 ᱠᱷᱚᱱ 8 ᱫᱷᱟᱹᱵᱤᱡ ᱥᱴᱤᱞ ᱦᱟᱱᱰᱟ ᱢᱮᱱᱟᱜ ᱟᱠᱟᱫᱼᱟ, 9 ᱫᱚ ᱱᱟᱦᱟᱜ ᱥᱴᱤᱞ ᱵᱟᱹᱞᱴᱤ, ᱟᱨ 1 ᱠᱷᱚᱱ 10 ᱫᱷᱟᱹᱵᱤᱡ ᱫᱚ ᱥᱟᱹᱲᱤ ᱢᱮᱱᱟᱜ ᱟᱠᱟᱫᱼᱟ᱾ ᱚᱱᱠᱟᱜᱮ 11 ᱛᱟᱹᱨᱤᱠᱷ, 11/5/2026, 7ᱴᱟ PM ᱱᱟᱦᱟᱜ ᱞᱟᱜᱽᱲᱮ ᱮᱱᱮᱡ ᱢᱮᱱᱟᱜ ᱟᱠᱟᱫᱼᱟ᱾ ᱟᱨ ᱥᱤᱨᱯᱟᱹ ᱢᱮᱱᱟᱜ ᱟᱠᱟᱫᱼᱟ first, second, third dressing table, 4 ᱠᱷᱚᱱ 10 ᱫᱷᱟᱹᱵᱤᱡ ᱫᱚ ᱥᱴᱤᱞ ᱦᱟᱱᱰᱟ, ᱟᱨ 20 ᱛᱟᱵᱚᱱ ᱡᱷᱤᱸᱜᱟᱹᱢ ᱵᱩᱲᱦᱤ ᱱᱟᱜ ᱠᱚ ᱵᱟᱪᱷᱚᱱᱮᱜᱼᱟ ᱥᱤᱨᱯᱟᱹ ᱢᱮᱱᱟᱜ ᱟᱠᱟᱫᱼᱟ ᱰᱨᱮᱥᱤᱝ ᱴᱮᱵᱩᱞ᱾ ᱟᱨ ᱱᱟᱭᱤᱴ ᱯᱨᱳᱜᱨᱟᱢ ᱛᱟᱵᱚᱱ ᱦᱟᱸᱜ ᱰᱨᱟᱢᱟ ᱠᱚᱢᱯᱤᱴᱤᱥᱚᱱ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱡᱟᱦᱟᱸ ᱪᱮ ᱠᱩᱲᱥᱤ ᱵᱷᱟᱸᱜᱟ, ᱪᱮ ᱱᱩᱠᱩ ᱫᱚ ᱱᱟᱦᱟᱜ ᱛᱟᱵᱚᱱ ᱡᱷᱤᱸᱜᱟᱹ ᱵᱩᱨᱩ ᱥᱮᱸᱫᱽᱨᱟ ᱥᱟᱶᱛᱮ ᱱᱚᱜᱼᱚ ᱱᱚᱝᱠᱟ ᱠᱤᱪᱷᱩ ᱜᱟᱱ ᱯᱨᱳᱜᱨᱟᱢ ᱠᱚ ᱱᱟᱜ ᱠᱚ ᱦᱩᱭ ᱦᱚᱪᱚᱭᱟ᱾ ᱟᱹᱰᱤ ᱱᱟᱯᱟᱭ ᱜᱮ ᱚᱸᱰᱮ ᱦᱚᱸ ᱡᱟᱣ ᱥᱮᱨᱢᱟ ᱞᱮᱠᱟ ᱜᱮ ᱱᱮᱥ ᱦᱚᱸ ᱱᱟᱜ ᱦᱩᱭᱩᱜᱼᱟ᱾ ᱟᱹᱰᱤ ᱡᱟᱠ ᱡᱚᱢᱚᱠ ᱜᱮ ᱱᱟᱜ, ᱟᱹᱰᱤ ᱱᱟᱯᱟᱭ ᱜᱮ ᱯᱨᱟᱭᱤᱡᱽ ᱠᱚ ᱱᱟᱜ ᱢᱮᱱᱟᱜ ᱟᱠᱟᱫ, ᱮᱱᱮᱡ ᱥᱮᱨᱮᱧ ᱵᱟᱠᱷᱨᱟ ᱟᱹᱰᱤ ᱱᱟᱯᱟᱭ ᱜᱮ ᱚᱸᱰᱮ ᱦᱚᱸ ᱱᱟᱜ ᱱᱚᱣᱟ ᱠᱚ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 26 ᱛᱚᱢᱚ ᱡᱷᱤᱸᱜᱟᱹ ᱵᱩᱨᱩ ᱜᱤᱨᱟᱹ ᱥᱮᱸᱫᱽᱨᱟ 2026 at ᱪᱷᱟᱴᱨᱟ ᱢᱚᱱᱰᱚᱞ, ᱯᱳᱥᱴ ᱚᱯᱷᱤᱥ ᱵᱷᱤᱢᱠᱷᱟᱱᱫᱟ, PS ᱵᱷᱩᱨᱢᱮᱥᱤᱱᱤ, ᱨᱟᱭᱨᱚᱝᱯᱩᱨ, ᱟᱵᱚ ᱵᱷᱚᱸᱡᱽ ᱫᱤᱥᱚᱢ, ᱳᱰᱤᱥᱟ ᱜᱮ᱾ ᱚᱨᱜᱟᱱᱟᱭᱤᱡᱽ ᱵᱟᱭ ᱠᱷᱮᱨᱣᱟᱲ ᱥᱟᱶᱛᱟ ᱥᱯᱳᱨᱴᱤᱝ ᱠᱞᱟᱵᱽ, ᱪᱷᱟᱴᱨᱟ ᱢᱚᱱᱰᱚᱞ᱾ ᱟᱨ ᱛᱟᱹᱨᱤᱠᱷ ᱫᱚ 10/5/2026 ᱠᱷᱚᱱ 11/5/2026, ᱡᱟᱦᱟᱸ ᱪᱮ ᱱᱚᱣᱟ ᱪᱷᱟᱴᱨᱟ ᱢᱚᱱᱰᱚᱞ ᱢᱮᱱᱫᱚ ᱪᱷᱟᱴᱟᱨ ᱢᱚᱱᱰᱚᱞ ᱦᱚᱸ ᱱᱟᱜ ᱠᱚ ᱢᱮᱱᱮᱫᱼᱟ ᱛᱟᱵᱚᱱ ᱟᱵᱚ ᱛᱮᱫᱚ, ᱚᱠᱚᱭ ᱚᱠᱟ ᱞᱮᱠᱟ ᱢᱮᱱ ᱥᱟᱱᱟᱭᱮᱫ ᱠᱟᱱᱟ᱾ 10 ᱛᱟᱹᱨᱤᱠᱷ ᱢᱮᱱᱟᱜ ᱟᱠᱟᱫᱼᱟ 10/5/2026, ᱱᱚᱛᱮ ᱪᱚᱠᱨᱤ ᱠᱷᱮᱲᱳ ᱢᱮᱱᱟᱜ ᱟᱠᱟᱫᱼᱟ, ᱥᱟᱶᱛᱮ ᱠᱟᱹᱛᱤ ᱮᱱᱮᱡ ᱴᱩᱨᱱᱟᱢᱮᱱᱴ ᱢᱮᱱᱟᱜ ᱟᱠᱟᱫᱼᱟ᱾ ᱟᱨ ᱰᱮ ᱯᱨᱳᱜᱨᱟᱢ ᱢᱮᱱᱟᱜ ᱟᱠᱟᱫᱼᱟ ᱥᱚᱢᱟᱡᱽ ᱥᱤᱝᱨᱟᱹᱭ 2ᱴᱟ ᱠᱷᱚᱱ, ᱟᱨ ᱥᱯᱮᱥᱟᱞ ᱟᱴᱨᱟᱠᱥᱚᱱ ᱞᱟᱜᱽᱲᱮ ᱮᱱᱮᱡ ᱢᱮᱱᱟᱜ ᱟᱠᱟᱫᱼᱟ, ᱚᱱᱟ ᱫᱚ ᱱᱟᱜ 11/5/2026 4ᱴᱟ PM ᱨᱮ ᱱᱟᱜ᱾ ᱟᱨ ᱯᱨᱟᱭᱤᱡᱽ ᱞᱮᱠᱟᱛᱮ ᱢᱮᱱᱟᱜ ᱟᱠᱟᱫᱼᱟ ᱯᱷᱟᱥᱴ, ᱥᱮᱠᱮᱱᱰ ᱰᱨᱮᱥᱤᱝ ᱴᱮᱵᱩᱞ 3 ᱠᱷᱚᱱ 8 ᱫᱷᱟᱹᱵᱤᱡ ᱡᱷᱟᱹᱞ ᱥᱟᱹᱲᱤ, ᱟᱨ ᱱᱟᱭᱤᱴ ᱯᱨᱳᱜᱨᱟᱢ ᱢᱮᱱᱟᱜ ᱟᱠᱟᱫᱼᱟ ᱰᱨᱟᱢᱟ ᱠᱚᱢᱯᱤᱴᱤᱥᱚᱱ, ᱡᱟᱦᱟᱸ ᱪᱮ ᱪᱟᱨᱴᱤ ᱯᱟᱨᱴᱤ ᱠᱚ ᱠᱷᱚᱡᱚᱜ ᱠᱟᱱᱟ᱾ ᱮᱱᱴᱨᱤ ᱯᱷᱤ ᱫᱚ 2500 ᱴᱟᱠᱟ ᱱᱟᱜ ᱢᱮᱱᱟᱜ ᱟᱠᱟᱫᱼᱟ᱾ ᱟᱨ ᱯᱨᱟᱭᱤᱡᱽ ᱫᱚ 15,000, 12,000, 11,000, 10,000, ᱱᱚᱜᱼᱚ ᱱᱚᱝᱠᱟ ᱱᱟᱜ ᱢᱮᱱᱟᱜ ᱟᱠᱟᱫᱼᱟ᱾ ᱟᱨ ᱠᱚᱱᱴᱟᱠᱴ ᱱᱚᱢᱵᱚᱨ ᱚᱱᱟ ᱥᱟᱶᱛᱮ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱪᱮ ᱪᱷᱟᱴᱟᱨ ᱢᱟᱰᱟᱞ ᱛᱟᱵᱚᱱ ᱚᱸᱰᱮ ᱱᱟᱜ ᱢᱮᱱᱟᱜ ᱟᱠᱟᱫᱼᱟ᱾ ᱡᱷᱤᱸᱜᱟᱹ ᱵᱩᱨᱩ ᱥᱮᱸᱫᱽᱨᱟ ᱥᱟᱶᱛᱮ ᱱᱚᱜᱼᱚ ᱱᱚᱝᱠᱟ ᱚᱸᱰᱮ ᱦᱚᱸ ᱱᱟᱜ ᱯᱨᱳᱜᱨᱟᱢ ᱠᱚ ᱱᱟᱜ ᱠᱚ ᱦᱩᱭ ᱦᱚᱪᱚᱭᱮᱫᱼᱟ, ᱡᱟᱣ ᱥᱮᱨᱢᱟ ᱞᱮᱠᱟ ᱜᱮ ᱱᱮᱥ ᱚᱸᱰᱮ ᱦᱚᱸ ᱱᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱰᱟᱵᱨᱟ ᱢᱮᱢᱳᱨᱤᱭᱟᱞ ᱠᱞᱟᱵᱽ ᱢᱟᱨᱟᱝ ᱱᱟᱨᱜᱤ 62 ᱥᱮᱨᱢᱟ ᱟᱹᱫᱤᱵᱟᱹᱥᱤ ᱠᱷᱮᱞᱳᱰ ᱦᱮᱯᱨᱟᱣ, ᱟᱹᱛᱩ ᱢᱟᱨᱟᱝ ᱱᱟᱨᱜᱤ, ᱛᱟᱹᱨᱤᱠᱷ ᱫᱚ 16/5/2026, at ᱢᱟᱨᱟᱝ ᱱᱟᱨᱜᱤ ᱯᱳᱥᱴ ᱚᱯᱷᱤᱥ, ᱢᱟᱜᱩᱣᱟ PS ᱪᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱟᱨ ᱯᱨᱟᱭᱤᱡᱽ ᱞᱮᱠᱟᱛᱮ ᱢᱮᱱᱟᱜ ᱟᱠᱟᱫ ᱡᱟᱦᱟᱸ ᱪᱮ ᱱᱚᱣᱟ ᱟᱹᱫᱤᱵᱟᱹᱥᱤ ᱱᱚᱣᱟ ᱠᱷᱮᱞᱳᱰ ᱦᱮᱯᱨᱟᱣ ᱵᱟᱠᱷᱨᱟ 20,000, 17,000, 15,000, 12,000, 10,000, ᱱᱚᱜᱼᱚ ᱱᱚᱝᱠᱟ ᱛᱟᱵᱚᱱ ᱱᱟᱜ ᱢᱮᱱᱟᱜ ᱟᱠᱟᱫᱼᱟ᱾ ᱟᱨ ᱠᱚᱱᱴᱟᱠᱴ ᱱᱚᱢᱵᱚᱨ ᱦᱚᱸ ᱱᱟᱜ ᱠᱚ ᱢᱮᱱᱥᱚᱱ ᱟᱠᱟᱫᱼᱟ, ᱚᱱᱟ ᱨᱮ ᱯᱮ ᱡᱳᱜᱟᱡᱳᱜᱽ ᱫᱟᱲᱮᱭᱟᱜᱼᱟ ᱛᱟᱵᱚᱱ ᱟᱹᱫᱤᱵᱟᱹᱥᱤ ᱠᱷᱮᱞᱳᱰ ᱠᱚ ᱞᱟᱹᱜᱤᱫ᱾ ᱚᱱᱟ ᱥᱟᱶᱛᱮ 17 ᱛᱟᱹᱨᱤᱠᱷ, 17/5/2026, ᱠᱩᱲᱤ ᱠᱚᱣᱟᱜ ᱞᱟᱜᱽᱲᱮ ᱮᱱᱮᱡ ᱦᱮᱯᱨᱟᱣ ᱦᱚᱸ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱰᱟᱵᱨᱟ ᱵᱩᱨᱩ ᱥᱮᱸᱫᱽᱨᱟ ᱥᱟᱶᱛᱮ ᱱᱚᱜᱼᱚ ᱱᱚᱝᱠᱟ ᱱᱟᱜ ᱢᱟᱨᱟᱝ ᱱᱟᱨᱜᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱥᱟᱯᱲᱟᱣ ᱠᱟᱜᱼᱟ᱾ ᱟᱹᱫᱤᱵᱟᱹᱥᱤ ᱠᱚᱢᱯᱤᱴᱤᱥᱚᱱ ᱰᱨᱟᱢᱟ ᱠᱚ ᱢᱮᱱᱟᱜ ᱟᱠᱟᱫ ᱥᱟᱶᱛᱮ ᱞᱟᱜᱽᱲᱮ ᱮᱱᱮᱡ ᱥᱮᱨᱮᱧ ᱠᱚ ᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱯᱚᱸᱰᱮ ᱦᱟᱥᱟ ᱵᱩᱨᱩ ᱜᱤᱨᱟᱹ ᱥᱮᱸᱫᱽᱨᱟ 2026᱾ ᱥᱟᱯᱲᱟᱣ ᱠᱮᱜᱼᱟᱭ ᱯᱚᱸᱰᱮ ᱦᱟᱥᱟ ᱜᱨᱟᱢ, ᱴᱷᱟᱶ ᱯᱚᱸᱰᱮ ᱦᱟᱥᱟ, ᱯᱳᱥᱴ ᱚᱯᱷᱤᱥ, ᱛᱷᱟᱱᱟ ᱥᱩᱱᱫᱚᱨᱱᱚᱜᱚᱨ, ᱡᱟᱢᱥᱮᱫᱽᱯᱩᱨ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱛᱟᱹᱨᱤᱠᱷ ᱫᱚ 16/5/2026᱾ ᱵᱚᱸᱜᱟ ᱵᱩᱨᱩ ᱢᱮᱱᱟᱜ ᱟᱠᱟᱫᱼᱟ, ᱥᱟᱶᱛᱮ ᱠᱟᱲᱦᱟ ᱴᱟᱢᱟᱠ ᱥᱮᱸᱫᱽᱨᱟ ᱨᱩ ᱢᱮᱱᱟᱜ ᱟᱠᱟᱫ ᱛᱟᱵᱚᱱ᱾ ᱠᱩᱫᱩᱨ ᱜᱷᱩᱴᱩᱰᱤ ᱳᱰᱤᱥᱟ ᱨᱮᱱᱟᱜ ᱠᱚ ᱥᱮᱴᱮᱨᱚᱜ ᱠᱟᱱᱟ᱾ ᱥᱟᱶᱛᱮ ᱥᱚᱢᱟᱡᱽ ᱥᱤᱝᱨᱟᱹᱭ ᱢᱮᱱᱟᱜ ᱟᱠᱟᱫᱼᱟ 17/5/2026, 3 ᱵᱟᱡᱮ ᱠᱷᱚᱱ 9 ᱵᱟᱡᱮ ᱫᱷᱟᱹᱵᱤᱡ ᱱᱟᱜ᱾ ᱟᱨ ᱱᱚᱣᱟ ᱥᱚᱢᱟᱡᱽ ᱥᱤᱝᱨᱟᱹᱭ ᱫᱚ ᱱᱟᱜ ᱠᱚ ᱫᱮᱠᱷᱟᱣᱟ ᱥᱩᱱᱟᱹᱨᱟᱢ ᱵᱮᱥᱨᱟ, ᱯᱟᱴᱯᱩᱨ, ᱳᱰᱤᱥᱟ ᱠᱷᱚᱱ, ᱥᱟᱶᱛᱮ ᱨᱚᱢᱚᱡᱽ ᱟᱠᱷᱲᱟ, ᱴᱟᱴᱟ ᱠᱚᱨᱚᱱᱰᱤ᱾ ᱛᱚ, ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱯᱚᱸᱰᱮ ᱦᱟᱥᱟ ᱨᱮᱱᱟᱜ ᱛᱟᱵᱚᱱ ᱱᱚᱣᱟ ᱥᱮᱸᱫᱽᱨᱟ ᱫᱚ ᱢᱮᱱᱟᱜ ᱟᱠᱟᱫᱼᱟ᱾ ᱥᱟᱶᱛᱮ ᱱᱚᱜᱼᱚ ᱱᱚᱝᱠᱟ ᱱᱟᱜ ᱯᱨᱳᱜᱨᱟᱢ ᱠᱚ ᱚᱸᱰᱮ ᱦᱚᱸ ᱱᱟᱜ ᱠᱚ ᱦᱩᱭ ᱦᱚᱪᱚᱭᱮᱫᱼᱟ᱾ ᱡᱟᱣ ᱥᱮᱨᱢᱟ ᱞᱮᱠᱟ ᱜᱮ ᱱᱮᱥ ᱚᱸᱰᱮ ᱦᱚᱸ ᱱᱟᱜ ᱟᱹᱰᱤ ᱱᱟᱯᱟᱭ ᱜᱮ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ ᱵᱟᱵᱟ ᱥᱟᱱᱫᱩ ᱢᱟᱱᱫᱩ ᱥᱮᱸᱫᱽᱨᱟ ᱜᱤᱨᱟᱹ 2026, organized by Baba Sandu Mandu Club Pitidhiri, at Pitidhiri, Post Office Morda, Block Jamda, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 22/5/2026, ᱵᱚᱸᱜᱟ ᱵᱩᱨᱩ ᱢᱮᱱᱟᱜ ᱟᱠᱟᱫᱼᱟ᱾ ᱟᱨ 23/5/2026 ᱥᱮᱛᱟᱜ, ᱟᱪᱪᱷᱟ, ᱥᱤᱢᱨᱟᱜ 3ᱴᱟ AM ᱠᱷᱚᱱ, ᱟᱪᱪᱷᱟ, ᱵᱩᱨᱩ ᱥᱤᱝᱨᱟᱹᱭ ᱢᱮᱱᱟᱜ ᱟᱠᱟᱫᱼᱟ᱾ ᱫᱤᱱ ᱵᱮᱲᱟ 12ᱴᱟ PM ᱠᱷᱚᱱ ᱱᱟᱜ ᱠᱟᱲᱦᱟ ᱴᱟᱢᱟᱠ ᱨᱩ ᱦᱮᱯᱨᱟᱣ ᱢᱮᱱᱟᱜ ᱟᱠᱟᱫᱼᱟ᱾ ᱟᱨ ᱥᱚᱢᱟᱡᱽ ᱥᱤᱝᱨᱟᱹᱭ ᱵᱟᱠᱷᱨᱟ ᱥᱤᱨᱯᱟᱹ ᱵᱚᱱ ᱧᱮᱞ ᱠᱷᱟᱱ ᱫᱚ ᱯᱷᱟᱥᱴ, ᱥᱮᱠᱮᱱᱰ, ᱛᱷᱟᱨᱰ ᱢᱮᱱᱟᱜ ᱟᱠᱟᱫᱼᱟ ᱠᱟᱹᱥᱤ, ᱚᱱᱠᱟᱜᱮ ᱵᱩᱨᱩ ᱥᱤᱝᱨᱟᱹᱭ ᱵᱟᱠᱷᱨᱟ ᱥᱤᱨᱯᱟᱹ ᱢᱮᱱᱟᱜ ᱟᱠᱟᱫᱼᱟ ᱯᱷᱟᱥᱴ, ᱥᱮᱠᱮᱱᱰ ᱠᱷᱟᱹᱥᱤ, ᱚᱱᱠᱟ ᱠᱟᱲᱦᱟ ᱴᱟᱢᱟᱠ ᱨᱩ ᱵᱟᱠᱷᱨᱟ ᱢᱮᱱᱟᱜ ᱟᱠᱟᱫᱼᱟ ᱯᱷᱟᱥᱴ, ᱥᱮᱠᱮᱱᱰ, ᱛᱷᱟᱨᱰ, ᱯᱷᱳᱨᱛᱷ ᱫᱚ ᱠᱷᱟᱹᱥᱤ ᱯᱨᱟᱭᱤᱡᱽ ᱢᱮᱱᱟᱜ ᱟᱠᱟᱫᱼᱟ᱾ ᱟᱨ ᱱᱟᱭᱤᱴ ᱯᱨᱳᱜᱨᱟᱢ ᱛᱟᱵᱚᱱ ᱱᱟᱜ ᱢᱮᱱᱟᱜ ᱟᱠᱟᱫᱼᱟ ᱛᱤᱞᱠᱟᱹ ᱵᱟᱵᱟ ᱚᱯᱮᱨᱟ ᱱᱟᱜ ᱮ ᱫᱮᱠᱷᱟᱣᱟ, ᱡᱟᱦᱟᱸ ᱪᱮ ᱟᱹᱰᱤ ᱧᱩᱛᱩᱢᱟᱱ ᱯᱚᱛᱚᱵ ᱜᱮ ᱱᱮᱥᱟᱜ᱾ ᱟᱨ ᱚᱱᱟ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱮᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱴᱤᱠᱤᱴ ᱛᱟᱵᱚᱱ ᱢᱮᱱᱟᱜ ᱟᱠᱟᱫᱼᱟ VIP 130 ᱴᱟᱠᱟ ᱟᱨ ᱜᱨᱟᱣᱩᱱᱰ ᱫᱚ ᱱᱟᱜ 100 ᱴᱟᱠᱟ ᱢᱮᱱᱟᱜ ᱟᱠᱟᱫᱼᱟ᱾ ᱛᱚ, ᱱᱚᱜᱼᱚ ᱱᱚᱝᱠᱟ ᱡᱟᱦᱟᱸ ᱪᱮ ᱵᱟᱵᱟ ᱥᱟᱱᱫᱩ ᱢᱟᱱᱫᱩ ᱥᱮᱸᱫᱽᱨᱟ ᱜᱤᱨᱟᱹ ᱥᱟᱶᱛᱮ ᱱᱚᱜᱼᱚ ᱱᱚᱝᱠᱟ ᱱᱟᱜ ᱛᱟᱵᱚᱱ ᱱᱚᱣᱟ ᱯᱨᱳᱜᱨᱟᱢ ᱠᱚ ᱱᱟᱜ ᱠᱚ ᱦᱩᱭ ᱦᱚᱪᱚᱭᱟ᱾ ᱟᱹᱰᱤ ᱱᱟᱯᱟᱭ ᱜᱮ ᱱᱩᱠᱩ ᱦᱚᱸ ᱡᱚᱛᱚ ᱵᱚᱨᱥᱚ ᱜᱮ ᱱᱟᱜ ᱠᱚ ᱦᱩᱭ ᱦᱚᱪᱚᱭᱮᱫᱼᱟ᱾ ᱟᱨ ᱱᱮᱥ ᱦᱚᱸ ᱟᱹᱰᱤ ᱱᱟᱯᱟᱭ ᱜᱮ, ᱡᱟᱣ ᱥᱮᱨᱢᱟ ᱠᱷᱚᱱ ᱱᱮᱥ ᱱᱟᱜ ᱟᱹᱰᱤ ᱱᱟᱯᱟᱭ ᱜᱮ ᱟᱨᱦᱚᱸ ᱱᱟᱜ ᱠᱚ ᱦᱩᱭ ᱦᱚᱪᱚᱭ ᱞᱟᱹᱜᱤᱫ᱾ ᱚᱱᱟ ᱯᱚᱨᱮᱧ ᱞᱟᱹᱭ ᱟᱯᱮ ᱠᱟᱱᱟ ᱪᱟᱣᱨᱟ ᱵᱩᱨᱩ ᱜᱤᱨᱟᱹ ᱥᱮᱸᱫᱽᱨᱟ ᱜᱤᱨᱟᱹ 2026, organized by ᱢᱟᱨᱟᱝ ᱵᱩᱨᱩ ᱡᱟᱦᱮᱨ ᱟᱭᱳ ᱠᱞᱟᱵᱽ ᱜᱤᱨᱟᱹᱭ, ᱡᱟᱦᱮᱨ ᱴᱚᱞᱟ, at Post Girai, PS ᱛᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 22/5/2026, ᱥᱮᱛᱟᱜ 10ᱴᱟ 30 ᱠᱷᱚᱱ ᱛᱟᱵᱚᱱ ᱵᱚᱸᱜᱟ ᱵᱩᱨᱩ ᱢᱮᱱᱟᱜ ᱟᱠᱟᱫᱼᱟ᱾ ᱥᱤᱸᱜᱟᱹᱲ 10ᱴᱟ, 12:30 ᱠᱷᱚᱱ ᱛᱟᱵᱚᱱ ᱵᱤᱨ ᱥᱤᱝᱨᱟᱹᱭ ᱢᱮᱱᱟᱜ ᱟᱠᱟᱫᱼᱟ᱾ ᱯᱨᱟᱭᱤᱡᱽ ᱫᱚ ᱯᱷᱟᱥᱴ, ᱥᱮᱠᱮᱱᱰ ᱢᱮᱨᱚᱢ ᱢᱮᱱᱟᱜ ᱟᱠᱟᱫᱼᱟ᱾ ᱚᱱᱠᱟᱜᱮ ᱠᱟᱲᱦᱟ ᱵᱟᱡᱽᱱᱟ ᱨᱩ ᱢᱮᱱᱟᱜ ᱟᱠᱟᱫᱼᱟ ᱥᱤᱸᱜᱟᱹᱲ 12:30 ᱠᱷᱚᱱ᱾ ᱟᱨ ᱥᱤᱨᱯᱟᱹ ᱫᱚ ᱯᱷᱟᱥᱴ ᱥᱮᱠᱮᱱᱰ ᱢᱮᱨᱚᱢ ᱢᱮᱱᱟᱜ ᱟᱠᱟᱫᱼᱟ᱾ ᱚᱱᱠᱟᱜᱮ 23 ᱛᱟᱹᱨᱤᱠᱷ, 23/5/2026 ᱥᱚᱢᱟᱡᱽ ᱥᱤᱝᱨᱟᱹᱭ ᱢᱮᱱᱟᱜ ᱟᱠᱟᱫᱼᱟ 3:30 ᱠᱷᱚᱱ᱾ ᱟᱨ ᱥᱤᱨᱯᱟᱹ ᱫᱚ ᱯᱨᱟᱭᱤᱡᱽ ᱫᱚ ᱢᱮᱱᱟᱜ ᱟᱠᱟᱫᱼᱟ ᱯᱷᱟᱥᱴ ᱥᱮᱠᱮᱱᱰ ᱢᱮᱨᱚᱢ᱾ ᱛᱚ ᱱᱚᱜᱼᱚ ᱱᱚᱝᱠᱟ ᱡᱟᱦᱟᱸ ᱪᱮ ᱪᱟᱣᱨᱟ ᱵᱩᱨᱩ ᱜᱤᱨᱟᱹ ᱥᱮᱸᱫᱽᱨᱟ ᱥᱟᱶᱛᱮ ᱱᱚᱜᱼᱚ ᱱᱚᱝᱠᱟᱱᱟᱜ ᱯᱨᱳᱜᱨᱟᱢ ᱠᱚ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ᱾ ᱚᱸᱰᱮ ᱨᱮᱱ ᱡᱟᱦᱟᱸ ᱪᱮ ᱠᱚᱢᱤᱴᱤ ᱠᱚᱲᱟ ᱠᱚ ᱟᱹᱰᱤ ᱱᱟᱯᱟᱭ ᱜᱮ ᱱᱩᱠᱩ ᱡᱚᱛᱚ ᱵᱚᱨᱥᱚ ᱜᱮ ᱱᱟᱦᱟᱜ ᱠᱚ ᱦᱩᱭ ᱦᱚᱪᱚᱭᱮᱫᱼᱟ ᱟᱨ ᱱᱮᱥ ᱟᱹᱰᱤ ᱱᱟᱯᱟᱭ ᱜᱮ ᱱᱟᱦᱟᱜ ᱦᱩᱭᱩᱜᱼᱟ᱾ ᱚᱱᱟ ᱯᱚᱨᱮᱧ ᱞᱟᱹᱭ ᱟᱯᱮ ᱠᱟᱱᱟ 31 ᱥᱮᱨᱢᱟ ᱯᱩᱨᱟᱹᱣ ᱡᱟᱹᱨᱦᱤ ᱵᱩᱨᱩ ᱜᱤᱨᱟᱹ ᱥᱮᱸᱫᱽᱨᱟ 2026, MDKKRB, at ᱨᱟᱠᱷᱟᱥᱟᱹᱭ, ᱫᱷᱚᱝᱜᱟᱲᱜᱚᱲᱟ, ᱯᱳᱥᱴ ᱚᱯᱷᱤᱥ ᱥᱩᱨ ᱫᱚ, ᱥᱩᱫᱚᱨᱥᱚᱱᱯᱩᱨ PS, ᱵᱩᱨᱢᱟᱹᱭᱥᱟᱹᱬᱤ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 25/5/2026 ᱟᱨ 26/5/2026᱾ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ 26/5/2026, ᱡᱟᱦᱟᱸ ᱪᱮ ᱡᱟᱛᱨᱟ ᱫᱷᱟᱢᱟᱠᱟ ᱢᱮᱱᱟᱜ ᱟᱠᱟᱫᱼᱟ᱾ ᱛᱤᱞᱠᱟᱹ ᱵᱟᱵᱟ ᱚᱯᱮᱨᱟ ᱱᱟᱦᱟᱜ ᱮ ᱫᱮᱠᱷᱟᱣᱟ, ᱟᱹᱰᱤ ᱧᱩᱛᱩᱢᱟᱱ ᱯᱚᱛᱚᱵ ᱜᱮ᱾ ᱟᱨ ᱚᱱᱟ ᱯᱚᱛᱚᱵ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱮᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱴᱤᱠᱤᱴ ᱛᱟᱵᱚᱱ ᱢᱮᱱᱟᱜ ᱟᱠᱟᱫᱼᱟ VIP 120 ᱴᱟᱠᱟ, ᱥᱯᱮᱥᱟᱞ 200 ᱴᱟᱠᱟ ᱟᱨ ᱜᱨᱟᱣᱩᱱᱰ ᱫᱚ ᱱᱟᱦᱟᱜ 70 ᱴᱟᱠᱟ᱾ ᱟᱨ 25 ᱛᱟᱹᱨᱤᱠᱷ ᱫᱚ ᱡᱟᱦᱟᱸ ᱪᱮ ᱱᱟᱦᱟᱜ ᱢᱮᱱᱟᱜ ᱟᱠᱟᱫᱼᱟ 25/5/2026, ᱡᱟᱦᱟᱸ ᱪᱮ ᱵᱤᱨ ᱥᱤᱝᱨᱟᱹᱭ ᱢᱮᱱᱟᱜ ᱟᱠᱟᱫᱼᱟ ᱱᱟᱭᱤᱴ ᱨᱮᱫᱚ᱾ ᱟᱨ ᱯᱨᱟᱭᱤᱡᱽ ᱫᱚ ᱯᱷᱟᱥᱴ ᱥᱮᱠᱮᱱᱰ ᱵᱷᱮᱲᱟ᱾ ᱚᱱᱠᱟᱜᱮ ᱠᱟᱲᱦᱟ ᱵᱟᱡᱽᱱᱟ ᱨᱩ ᱢᱮᱱᱟᱜ ᱟᱠᱟᱫᱼᱟ, ᱥᱤᱨᱯᱟᱹ ᱫᱚ ᱯᱷᱟᱥᱴ ᱥᱮᱠᱮᱱᱰ ᱛᱷᱟᱨᱰ ᱵᱷᱮᱲᱟ᱾ ᱚᱱᱠᱟᱜᱮ ᱚᱣᱟᱱ ᱰᱮ ᱯᱷᱩᱴᱵᱚᱞ ᱴᱩᱨᱱᱟᱢᱮᱱᱴ ᱢᱮᱱᱟᱜ ᱟᱠᱟᱫᱼᱟ, 24ᱴᱤ ᱴᱤᱢ ᱠᱚ ᱠᱷᱚᱡᱚᱜ ᱠᱟᱱᱟ, ᱮᱱᱴᱨᱤ ᱯᱷᱤ ᱫᱚ 2001 ᱴᱟᱠᱟ ᱥᱟᱵᱚᱜᱚᱜ ᱠᱟᱱᱟ᱾ ᱟᱨ ᱱᱚᱣᱟ ᱫᱚ ᱱᱟᱦᱟᱜ ᱮᱱᱮᱡ ᱦᱩᱭᱩᱜᱼᱟ 26 ᱛᱟᱹᱨᱤᱠᱷ, 26/5/2026᱾ ᱯᱨᱟᱭᱤᱡᱽ ᱢᱮᱱᱟᱜ ᱟᱠᱟᱫᱼᱟ ᱯᱷᱟᱥᱴ, ᱥᱮᱠᱮᱱᱰ, ᱛᱷᱟᱨᱰ, ᱯᱷᱳᱨᱛᱷ ᱞᱚᱵᱚᱜ ᱠᱷᱟᱹᱥᱤ᱾ ᱚᱱᱠᱟᱜᱮ ᱥᱚᱢᱟᱡᱽ ᱥᱤᱝᱨᱟᱹᱭ ᱢᱮᱱᱟᱜ ᱟᱠᱟᱫ ᱛᱟᱵᱚᱱ 26 ᱛᱟᱹᱨᱤᱠᱷ, 26/5/2026, 2ᱴᱟ PM ᱠᱷᱚᱱ᱾ ᱟᱨ 27 ᱛᱟᱹᱨᱤᱠᱷ, 27/5/2026, ᱠᱟᱹᱛᱤ ᱮᱱᱮᱡ ᱢᱮᱱᱟᱜ ᱟᱠᱟᱫᱼᱟ, 16ᱴᱤ ᱴᱤᱢ ᱠᱚ ᱠᱷᱚᱡᱚᱜ ᱠᱟᱱᱟ, 1200 ᱴᱟᱠᱟ ᱮᱱᱴᱨᱤ, ᱥᱤᱨᱯᱟᱹ ᱢᱮᱱᱟᱜ ᱟᱠᱟᱫᱼᱟ ᱯᱷᱟᱥᱴ, ᱥᱮᱠᱮᱱᱰ ᱵᱷᱚᱠᱚᱞ ᱵᱷᱮᱲᱟ᱾ ᱟᱨ ᱠᱚᱱᱴᱟᱠᱴ ᱱᱚᱢᱵᱚᱨ ᱦᱚᱸ ᱯᱩᱨᱟᱹᱯᱩᱨᱤ ᱱᱟᱜ ᱠᱚ ᱢᱮᱱᱥᱚᱱ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱡᱟᱹᱨᱦᱤ ᱵᱩᱨᱩ ᱜᱤᱨᱟᱹ ᱥᱮᱸᱫᱽᱨᱟ ᱥᱟᱶᱛᱮ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱚ ᱦᱩᱭ ᱦᱚᱪᱚᱭᱮᱫᱼᱟ ᱱᱩᱠᱩ ᱨᱟᱠᱷᱟ ᱥᱮᱫ ᱨᱮᱱ ᱠᱚᱢᱤᱴᱤ ᱠᱚᱲᱟ ᱠᱚ᱾ ᱡᱟᱣ ᱥᱮᱨᱢᱟ ᱞᱮᱠᱟᱜᱮ ᱱᱮᱥ ᱦᱚᱸ ᱚᱸᱰᱮᱱᱟᱜ ᱥᱮᱸᱫᱽᱨᱟ ᱦᱩᱭᱩᱜᱼᱟ, ᱥᱟᱶᱛᱮ ᱱᱚᱜᱼᱚ ᱱᱚᱝᱠᱟ ᱱᱟᱱᱟ ᱦᱩᱱᱟᱹᱨ ᱯᱨᱳᱜᱨᱟᱢ ᱠᱚ ᱟᱹᱰᱤ ᱱᱟᱯᱟᱭ ᱜᱮ ᱱᱟᱜ ᱛᱟᱵᱚᱱ ᱚᱸᱰᱮ ᱦᱚᱸ ᱦᱩᱭᱩᱜᱼᱟ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ ᱡᱟᱦᱟᱸ ᱪᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ, ᱡᱟᱦᱟᱸ ᱪᱮ ᱟᱹᱰᱤ ᱥᱩᱨ ᱫᱤᱱ ᱨᱮᱜᱮ ᱛᱟᱵᱚᱱ ᱥᱮᱸᱫᱽᱨᱟ ᱯᱟᱛᱟ ᱠᱚ ᱱᱟᱦᱟᱜ ᱢᱮᱱᱟᱜ ᱟᱠᱟᱫᱼᱟ, ᱥᱮᱸᱫᱽᱨᱟ ᱜᱤᱨᱟᱹ ᱠᱚ ᱱᱟᱦᱟᱜ ᱢᱮᱱᱟᱜ ᱟᱠᱟᱫᱼᱟ᱾ ᱛᱚ ᱚᱠᱟ ᱠᱚᱨᱮ ᱪᱮᱫ ᱪᱮᱫ ᱯᱨᱳᱜᱨᱟᱢ ᱠᱚ ᱱᱟᱦᱟᱜ ᱠᱚ ᱦᱩᱭ ᱦᱚᱪᱚᱭᱮᱫᱼᱟ, ᱚᱱᱟ ᱠᱚᱫᱚ ᱱᱟᱦᱟᱜ ᱯᱮ ᱧᱮᱞ ᱠᱮᱫ ᱜᱮᱭᱟ ᱱᱚᱣᱟ ᱛᱮᱦᱮᱧᱟᱜ ᱵᱷᱤᱰᱤᱭᱳ ᱨᱮ᱾ ᱛᱚ ᱴᱷᱤᱠ ᱜᱮᱭᱟ, ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱵᱷᱤᱰᱤᱭᱳ ᱱᱚᱝᱠᱟ ᱜᱮ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾